ᱥᱟᱱᱟᱢ ᱧᱮᱧᱮᱞᱤᱭᱟᱹ ᱵᱚᱭᱦᱟ ᱠᱚ ᱡᱚᱦᱟᱨ ᱜᱮ ᱛᱟᱵᱚᱱ ᱟᱨ ᱥᱟᱹᱜᱩᱱ ᱫᱟᱨᱟᱢ ᱱᱚᱣᱟ ᱥᱚᱢᱤᱨ ᱴᱩᱰᱩ ᱵᱞᱚᱜ ᱵᱷᱤᱰᱤᱭᱳ ᱛᱮ᱾ ᱛᱚ ᱵᱚᱭᱦᱟ ᱠᱚ, ᱛᱮᱦᱮᱧ ᱫᱚ ᱛᱟᱵᱚ 22 ᱢᱟᱨᱪ 2023, ᱵᱩᱫᱷᱵᱟᱨ ᱠᱟᱱᱟ ᱟᱨ ᱟᱵᱚ ᱛᱮᱫᱚ ᱥᱟᱹᱜᱩᱱ ᱢᱟᱦᱟ᱾ ᱟᱨ ᱱᱚᱜᱼᱚᱭ ᱱᱟᱦᱟᱜ ᱯᱷᱟᱹᱜᱩᱱ ᱵᱚᱸᱜᱟ ᱦᱚᱸᱭ ᱧᱤᱨ ᱞᱟᱹᱜᱤᱫ, ᱛᱚ ᱱᱤᱛᱚᱝ ᱪᱟᱹᱛ ᱵᱟᱹᱭᱥᱟᱹᱠᱷ ᱵᱚᱸᱜᱟ ᱵᱚᱞᱚᱱ ᱠᱟᱱᱟ᱾ ᱛᱚ ᱚᱱᱟ ᱢᱟᱲᱟᱝ ᱨᱮ ᱟᱯᱮ ᱠᱚᱧ ᱢᱮᱛᱟ ᱯᱮᱭᱟ, ᱛᱚ ᱛᱟᱵᱚ ᱤᱧ ᱫᱚ ᱱᱟᱯᱟᱭ ᱨᱮᱜᱮ ᱢᱤᱱᱟᱹᱧᱟ ᱟᱨ ᱟᱥᱟᱭᱟᱹᱧ ᱟᱯᱮ ᱠᱚᱦᱚᱸ ᱵᱚᱸᱜᱟ ᱵᱩᱨᱩ ᱠᱚᱣᱟᱜ ᱛᱷᱩᱢ ᱫᱟᱲᱮ ᱛᱮ ᱱᱟᱯᱟᱭ ᱨᱮᱜᱮ ᱢᱮᱱᱟᱜ ᱯᱮᱭᱟ ᱢᱮᱱᱛᱮ᱾ ᱛᱚ ᱵᱚᱭᱦᱟ ᱠᱚ, ᱛᱮᱦᱮᱧᱟᱜ ᱯᱟᱜᱚ ᱫᱚ ᱛᱟᱵᱚ ᱨᱤᱞᱟᱹᱢᱟᱞᱟ ᱜᱮᱭᱟ, ᱱᱚᱜᱼᱚᱭ ᱱᱟᱯᱟᱭ ᱜᱮᱭᱟ ᱱᱤᱛ ᱦᱟᱹᱵᱤᱡ ᱛᱮ᱾ ᱱᱟᱥᱮ ᱪᱷᱚᱲᱮ ᱥᱮᱨᱢᱟ ᱨᱮ ᱠᱟᱠᱲᱟ ᱨᱤᱢᱤᱞ ᱠᱚ ᱨᱟᱠᱟᱵ ᱟᱠᱟᱱᱟ᱾ ᱟᱨ ᱦᱚᱞᱟ ᱡᱟᱦᱟᱸ ᱛᱟᱦᱮᱸ ᱠᱟᱱᱟ, ᱦᱚᱞᱟ ᱫᱚ ᱫᱤᱱ ᱵᱮᱲᱟ 11ᱴᱟ ᱠᱚᱨᱮ, 12ᱴᱟ ᱜᱩᱴᱮ ᱠᱚᱨᱮ ᱯᱩᱨᱟᱹ ᱨᱤᱢᱤᱞ ᱨᱮ ᱛᱟᱦᱮᱸᱫ᱾ ᱱᱚᱛᱮ ᱫᱚ ᱫᱟᱜ ᱠᱚ ᱧᱩᱨ ᱜᱚᱫ ᱞᱮᱠᱟ ᱵᱩᱡᱷᱟᱹᱜ ᱠᱟᱱ ᱛᱟᱦᱮᱸᱫ, ᱢᱮᱱᱠᱷᱟᱱ ᱫᱟᱜ ᱫᱚ ᱵᱟᱭ ᱧᱩᱨ ᱩᱛᱟᱹᱨ ᱞᱮᱜᱼᱟ᱾ ᱟᱫᱚ ᱛᱟᱭᱚᱢ ᱛᱮᱫᱚᱭ ᱯᱷᱩᱨᱪᱟᱹ ᱠᱮᱫ ᱜᱮᱭᱟ᱾ ᱟᱨ ᱛᱟᱵᱚ ᱛᱮᱦᱮᱧᱟᱜ ᱯᱟᱜᱚ ᱠᱚᱫᱚ ᱱᱚᱜᱼᱚ ᱱᱚᱝᱠᱟ ᱱᱟᱯᱟᱭ ᱵᱟᱲᱟ ᱜᱮᱭᱟ᱾ ᱫᱷᱤᱱᱟᱹᱝ ᱜᱮ ᱪᱮᱫ ᱪᱤᱠᱟᱹᱜ ᱵᱟᱭ ᱨᱚᱲᱚᱜᱚᱜᱼᱟ᱾ ᱪᱤᱠᱟᱹᱛᱮ ᱱᱤᱛᱚᱝ ᱢᱟᱭ ᱵᱚᱞᱚᱱ ᱠᱟᱱᱟ ᱱᱟᱦᱟᱜ ᱪᱟᱹᱛ ᱵᱚᱸᱜᱟ, ᱪᱟᱹᱛ ᱵᱟᱹᱭᱥᱟᱹᱠᱷ ᱥᱤᱛᱩᱝ ᱞᱚᱞᱚ ᱢᱟᱲᱟᱭ ᱢᱟᱲᱟᱭ ᱠᱚ ᱢᱮᱱᱟ᱾ ᱛᱟᱨᱟᱥᱤᱧ ᱵᱮᱲᱟ ᱫᱚ ᱦᱟᱰ ᱦᱩᱰ ᱦᱩᱰᱩᱨ ᱵᱤᱡᱽᱞᱤ ᱜᱚᱫᱟᱭ, ᱫᱟᱜ ᱠᱚᱭ ᱡᱟᱹᱲᱤᱭᱟ᱾ ᱛᱚ ᱟᱯᱮ ᱠᱚᱴᱷᱮᱱ ᱦᱚᱸᱧ ᱱᱮᱦᱚᱨᱚᱜ ᱠᱟᱱᱟ, ᱟᱯᱮ ᱠᱚ ᱛᱟᱵᱚ ᱡᱟᱦᱟᱸ ᱥᱮᱫ ᱠᱚᱯᱮ ᱥᱮᱱᱚᱜᱼᱟ, ᱯᱷᱟᱥᱴ ᱟᱣᱟᱨ ᱨᱮᱜᱮ ᱥᱮᱱᱚᱜ ᱯᱮ, ᱢᱮᱱᱫᱚ ᱥᱮᱛᱟᱜ ᱵᱮᱲᱟ ᱵᱤᱲᱤ ᱨᱮᱜᱮ ᱡᱟᱦᱟᱸᱛᱮ ᱡᱷᱟᱹᱞ ᱥᱮᱱᱚᱜ ᱠᱟᱹᱢᱤ ᱠᱚᱫᱚ ᱠᱟᱹᱢᱤ ᱛᱚᱨᱟᱣ ᱜᱚᱫ ᱯᱮ᱾ ᱟᱨ ᱥᱤᱛᱩᱝ ᱦᱚᱸ ᱵᱟᱹᱭ ᱵᱟᱹᱭᱛᱮ ᱪᱟᱲᱦᱟᱣ ᱤᱫᱤᱭᱮᱫᱼᱟᱭ ᱱᱮᱛᱟᱨ ᱢᱟ, ᱮᱱᱠᱷᱟᱱ ᱥᱟᱶᱨᱮ ᱵᱳᱛᱚᱞ ᱫᱟᱜ ᱟᱨ ᱪᱟᱛᱚᱢ ᱤᱫᱤ ᱛᱚᱨᱟ ᱠᱟᱜ ᱯᱮ ᱛᱟᱵᱚ᱾ ᱟᱨ ᱵᱟᱭᱤᱠ ᱵᱟᱞᱟ ᱠᱚᱫᱚ ᱪᱮᱫ ᱵᱚ ᱢᱮᱱᱟ, ᱵᱟᱭᱤᱠ ᱵᱟᱞᱟ ᱠᱚᱫᱚ ᱟᱯᱮ ᱥᱟᱶᱨᱮ ᱨᱮᱱᱤᱠᱳᱴ ᱦᱚᱸ ᱤᱫᱤ ᱛᱚᱨᱟ ᱠᱟᱜ ᱯᱮ᱾ ᱴᱟᱴᱠᱟ ᱚᱠᱟᱨᱮ ᱦᱩᱰᱩᱨ ᱵᱤᱡᱽᱞᱤ ᱫᱟᱜ ᱡᱟᱹᱲᱤ ᱜᱚᱫᱟᱭ, ᱵᱟᱝᱠᱷᱟᱱ ᱟᱛᱨᱟ ᱦᱚᱨ ᱨᱮ ᱞᱚᱦᱚᱫ ᱠᱟᱢᱟᱭ᱾ ᱴᱷᱤᱠ ᱜᱮᱭᱟ, ᱛᱚ ᱵᱚᱭᱦᱟ ᱠᱚ, ᱛᱮᱦᱮᱧ ᱵᱚ ᱚᱰᱚᱠ ᱟᱠᱟᱱᱟ ᱢᱤᱫ ᱥᱮᱫ ᱪᱟᱞᱟᱜ ᱟᱵᱚ᱾ ᱛᱚ ᱚᱠᱟ ᱨᱮᱵᱚ ᱪᱟᱞᱟᱜ ᱠᱟᱱᱟ, ᱚᱱᱟ ᱫᱚ ᱛᱟᱵᱚ ᱥᱟᱥᱯᱮᱱᱥ ᱨᱮᱜᱮᱧ ᱫᱚᱦᱚ ᱟᱠᱟᱫ ᱯᱮᱭᱟ ᱟᱨ ᱥᱟᱥᱯᱮᱱᱥ ᱨᱮᱜᱮᱧ ᱫᱚᱦᱚ ᱯᱮᱭᱟ᱾ ᱚᱠᱟ ᱨᱮᱵᱚ ᱪᱟᱞᱟᱜᱼᱟ, ᱚᱸᱰᱮ ᱩᱛᱟᱹᱨ ᱱᱟᱦᱟᱜ ᱵᱚ ᱴᱷᱤᱠᱟᱹᱭᱟ ᱚᱠᱟ ᱨᱮᱵᱚ ᱦᱮᱡ ᱟᱠᱟᱱᱟ ᱢᱮᱱᱛᱮ᱾ ᱴᱷᱤᱠ ᱜᱮᱭᱟ, ᱫᱮᱞᱟ ᱵᱚᱱ ᱪᱟᱞᱟᱣ ᱞᱮᱱ ᱜᱮᱵᱚ ᱡᱟᱦᱟᱸ ᱨᱮᱵᱚ ᱢᱮᱱᱮᱜᱼᱟ ᱚᱸᱰᱮ᱾ ᱛᱚ ᱵᱚᱭᱦᱟ ᱠᱚ, ᱥᱮᱴᱮᱨ ᱟᱠᱟᱱᱟ ᱵᱚ ᱡᱟᱦᱟᱸ ᱨᱮᱵᱚ ᱢᱮᱱᱮᱫ ᱛᱟᱦᱮᱱ ᱦᱤᱡᱩᱜ ᱠᱟᱛᱷᱟ᱾ ᱱᱚᱜᱼᱚᱭ ᱥᱮᱴᱮᱨ ᱟᱠᱟᱱᱟ ᱵᱚ, ᱯᱟᱹᱪᱷᱞᱟᱹ ᱨᱮᱵᱚ ᱧᱮᱞ ᱫᱟᱲᱮᱭᱟᱜ ᱠᱟᱱᱟ ᱪᱮᱫ ᱠᱟᱱᱟ ᱢᱮᱱᱛᱮ᱾ ᱛᱚ ᱵᱚᱭᱦᱟ ᱠᱚ, ᱱᱚᱣᱟ ᱫᱚ ᱵᱟᱜᱟᱱ ᱠᱟᱱᱟ᱾ ᱟᱨ ᱱᱚᱣᱟ ᱫᱚ ᱛᱟᱵᱚ ᱠᱟᱹᱨᱩᱭᱞᱟ ᱵᱟᱜᱟᱱ, ᱠᱟᱨᱞᱟ ᱵᱟᱜᱟᱱ, ᱮᱠᱫᱚᱢ ᱟᱵᱚ ᱟᱹᱛᱩ ᱨᱮᱜᱮ, ᱟᱵᱚ ᱟᱹᱛᱩ ᱨᱮᱭᱟᱜ ᱵᱟᱜᱟᱱ ᱠᱟᱱ ᱜᱮᱭᱟ ᱱᱚᱣᱟ ᱫᱚ᱾ ᱟᱫᱚ ᱥᱤᱛᱩᱝ ᱧᱚᱜ ᱟᱠᱟᱫᱼᱟ ᱛᱚ ᱥᱚᱠᱛᱚ, ᱮᱱᱠᱷᱟᱱ ᱪᱟᱛᱚᱢ ᱠᱚᱧ ᱟᱹᱜᱩ ᱛᱚᱨᱟ ᱟᱠᱟᱫᱼᱟ᱾ ᱟᱨ ᱢᱤᱢᱤᱫ ᱫᱷᱟᱣ ᱟᱹᱰᱤ ᱩᱥᱛᱟᱹᱭ ᱥᱤᱛᱩᱝ ᱵᱩᱡᱷᱟᱹᱜ ᱠᱟᱱᱟ᱾ ᱱᱤᱛᱚᱝ ᱴᱟᱭᱤᱢ ᱯᱟᱠᱷᱟ ᱯᱟᱹᱠᱷᱤ 10:30 ᱦᱩᱭ ᱜᱚᱫ ᱮᱱᱟ᱾ ᱥᱮᱛᱟᱜ ᱵᱮᱲᱟ ᱢᱟ ᱫᱚᱠᱟᱱ ᱠᱚᱨᱮ ᱵᱚ ᱛᱟᱦᱮᱸ ᱠᱟᱱᱟ, ᱮᱱᱠᱷᱟᱱ 10ᱴᱟ ᱞᱮᱠᱟ ᱫᱷᱟᱹᱨᱤᱡ ᱥᱮᱛᱟᱜ ᱫᱚᱠᱟᱱ ᱨᱮ ᱫᱩᱲᱩᱵ ᱦᱩᱭ ᱞᱮᱱᱟ᱾ ᱮᱱᱠᱷᱟᱱ ᱟᱫᱚ ᱵᱚ ᱢᱮᱱᱮᱫᱼᱟ, ᱟᱹᱰᱤ ᱫᱤᱱ ᱠᱷᱚᱱ ᱜᱮ ᱯᱞᱟᱱ ᱛᱟᱦᱮᱸ ᱠᱟᱱᱟ ᱡᱮ ᱫᱟᱬᱟ ᱵᱟᱲᱟ ᱟᱹᱜᱩᱭᱟᱵᱚ᱾ ᱟᱵᱚ ᱡᱚᱴᱟᱣ ᱠᱚᱲᱟ ᱜᱮ ᱱᱚᱰᱮ ᱵᱟᱜᱟᱱ ᱟᱠᱟᱫᱼᱟᱭ, ᱯᱩᱨᱟᱹ ᱥᱚᱠᱛᱚ ᱥᱮᱬᱟ ᱵᱟᱜᱟᱱ᱾ ᱵᱟᱜᱟᱱ ᱠᱷᱟᱱ ᱫᱚ ᱱᱚᱜᱼᱚ ᱱᱚᱝᱠᱟ ᱵᱟᱜᱟᱱ ᱢᱮ, ᱢᱤᱫ ᱵᱟᱨ ᱯᱩᱭᱥᱟᱹ ᱦᱚᱸ ᱩᱰᱩᱠᱚᱜᱼᱟ᱾ ᱟᱨ ᱥᱟᱶᱛᱮ ᱩᱛᱩ ᱠᱚ ᱵᱩᱞᱩᱝ ᱠᱚᱦᱚᱸ ᱚᱲᱟᱜ ᱨᱮ ᱵᱟᱢ ᱚᱵᱷᱟᱵᱚᱜᱼᱟ, ᱩᱛᱩ ᱡᱤᱱᱤᱥ ᱠᱚᱦᱚᱸ᱾ ᱟᱫᱚ ᱱᱚᱰᱮ ᱫᱚ ᱠᱟᱹᱨᱩᱭᱞᱟ ᱟᱹᱰᱤ ᱰᱷᱮᱨ ᱫᱷᱟᱨᱟ ᱪᱟᱥ ᱟᱠᱟᱫᱼᱟ, ᱟᱨ ᱚᱱᱟ ᱥᱟᱶᱛᱮ ᱚᱱᱛᱮ ᱨᱮᱫᱚ ᱵᱮᱸᱜᱟᱲ ᱫᱟᱨᱮ ᱠᱚ, ᱵᱤᱞᱟᱹᱛᱤ ᱠᱚ ᱠᱤᱪᱷᱤ ᱠᱤᱪᱷᱤ, ᱟᱨ ᱯᱮᱸᱭᱟᱡᱽ ᱠᱚᱦᱚᱸ᱾ ᱫᱮᱞᱟ ᱵᱚ ᱫᱟᱬᱟ ᱵᱟᱲᱟ ᱧᱚᱜ ᱞᱮᱜᱮ ᱵᱚ ᱱᱚᱣᱟ ᱠᱟᱹᱨᱩᱭᱞᱟ ᱵᱟᱜᱟᱱ᱾ ᱛᱮᱦᱮᱧ ᱢᱟ ᱟᱡ ᱢᱟ ᱱᱤᱛᱚᱝ ᱢᱟ ᱵᱟᱹᱱᱩᱜ ᱮᱭᱟ ᱱᱚᱰᱮ ᱵᱟᱜᱟᱱ ᱨᱮᱢᱟ᱾ ᱟᱨ ᱱᱚᱰᱮ ᱟᱫᱚ ᱟᱨ ᱢᱤᱫ ᱦᱚᱲ ᱠᱚᱲᱟ, ᱟᱠᱚ ᱚᱲᱟᱜ ᱦᱚᱲ ᱨᱮᱱ ᱜᱮ ᱢᱮᱱᱟᱜ ᱠᱚᱣᱟ, ᱛᱚ ᱩᱱᱠᱩ ᱠᱚ ᱦᱚᱨᱦᱚ ᱟᱠᱟᱫᱼᱟ᱾ ᱪᱤᱠᱟᱹᱛᱮ ᱱᱤᱛᱚᱝ ᱥᱤᱛᱩᱝ ᱫᱤᱱ ᱠᱟᱱᱟ ᱟᱨ ᱟᱞᱮ ᱥᱮᱫ ᱢᱟ ᱱᱤᱛᱚᱝ ᱢᱟ ᱰᱟᱹᱝᱨᱤ ᱠᱚᱢᱟ ᱠᱚ ᱟᱲᱟᱜ ᱜᱤᱰᱤ ᱵᱟᱲᱟ ᱠᱮᱫ ᱠᱚᱣᱟ, ᱰᱟᱹᱝᱨᱤ ᱠᱚ, ᱢᱮᱨᱚᱢ ᱠᱚ, ᱵᱷᱤᱰᱤ ᱠᱚ ᱡᱚᱛᱚ ᱟᱲᱟᱜ ᱜᱤᱰᱤ᱾ ᱵᱟᱦᱟ ᱯᱚᱨᱚᱵᱽ ᱛᱟᱭᱚᱢ ᱱᱚᱛᱮ ᱫᱚ ᱡᱚᱛᱚ ᱰᱟᱹᱝᱨᱤ ᱠᱟᱰᱟ ᱠᱚᱠᱚ ᱟᱲᱟᱜ ᱜᱤᱰᱤ ᱠᱟᱠᱚᱣᱟ᱾ ᱮᱱᱠᱷᱟᱱ ᱱᱚᱰᱮ ᱦᱚᱨᱦᱚ ᱦᱚᱸ ᱯᱟᱲᱟᱜ ᱠᱟᱱᱟ᱾ ᱱᱚᱜᱼᱚᱭ ᱮᱛᱚᱢ ᱛᱮᱦᱚᱸ ᱵᱟᱝ ᱮᱥᱮᱫ ᱟᱠᱟᱱᱟ᱾ ᱮᱱᱠᱷᱟᱱ ᱱᱤᱛᱚᱝ ᱫᱚ ᱱᱟᱦᱟᱜ ᱦᱚᱨᱦᱚ ᱞᱮ ᱮᱱᱟᱝ ᱵᱟᱜᱟᱱ ᱦᱚᱸ ᱛᱟᱦᱮᱱᱟ᱾ ᱛᱚ ᱚᱱᱛᱮ ᱨᱮᱦᱚᱸ ᱢᱮᱱᱟᱜ ᱠᱚᱜᱮᱭᱟ ᱦᱚᱨᱦᱚ ᱠᱚ, ᱦᱟᱱᱟ ᱯᱟᱹᱪᱷᱞᱟᱹ ᱥᱮᱫ ᱨᱮ ᱛᱟᱵᱚ᱾ ᱴᱷᱤᱠ ᱜᱮᱭᱟ, ᱚᱱᱛᱮ ᱦᱚᱸ ᱱᱟᱦᱟᱜ ᱵᱚ ᱪᱟᱞᱟᱜᱼᱟ᱾ ᱟᱨ ᱫᱮᱞᱟ ᱵᱚ ᱫᱟᱬᱟ ᱵᱟᱲᱟ ᱧᱚᱜ ᱞᱮᱜᱮ ᱵᱚ, ᱵᱟᱜᱟᱱ ᱵᱷᱤᱛᱨᱤ ᱠᱚᱵᱚ ᱧᱮᱞᱟ ᱵᱚ, ᱡᱚ ᱠᱚ ᱚᱠᱟ ᱞᱮᱠᱟ ᱡᱚ ᱟᱠᱟᱱᱟ᱾ ᱦᱟᱱᱮ ᱛᱟᱨᱟ ᱯᱟᱹᱪᱷᱞᱟᱹ ᱨᱮ ᱡᱟᱦᱟᱸ ᱵᱩᱨᱩ ᱛᱟᱵᱚ ᱧᱮᱞᱚᱜ ᱠᱟᱱᱟ, ᱚᱱᱟ ᱫᱚ ᱵᱟᱫᱟᱢ ᱵᱩᱨᱩ᱾ ᱟᱨ ᱟᱵᱚ ᱟᱹᱛᱩ ᱫᱚ ᱵᱟᱫᱟᱢ ᱵᱩᱨᱩ ᱠᱷᱚᱱ ᱥᱤᱫᱷᱟᱹ ᱪᱟᱸᱫᱚ ᱦᱟᱹᱥᱩᱨ ᱯᱟᱥᱴ ᱨᱮ ᱢᱮᱱᱟᱜᱼᱟ᱾ ᱥᱤᱫᱷᱟᱹ ᱡᱩᱫᱤ ᱵᱟᱫᱟᱢ ᱯᱟᱦᱟᱲ ᱠᱷᱚᱱ, ᱵᱟᱫᱟᱢ ᱵᱩᱨᱩ ᱠᱷᱚᱱ ᱪᱟᱸᱫᱚ ᱦᱟᱹᱥᱩᱨᱮᱢ ᱦᱤᱡᱩᱜᱼᱟ, ᱯᱟᱠᱟᱯᱟᱠᱤ 3-4 ᱠᱤᱞᱳᱢᱤᱴᱟᱨ ᱜᱟᱱ ᱜᱮ ᱯᱟᱲᱟᱣ ᱜᱚᱫᱚᱜᱼᱟ᱾ ᱥᱤᱫᱷᱟᱹ ᱦᱚᱨ ᱫᱚ ᱵᱟᱭ ᱮᱭᱟᱨ, ᱡᱟᱦᱟᱸ ᱪᱮ ᱵᱚ ᱢᱮᱛᱟᱜᱼᱟ᱾ ᱟᱨ ᱨᱳᱰ ᱛᱮᱵᱚ ᱦᱤᱡᱩᱜ ᱠᱷᱟᱱ 5-7 ᱠᱤᱞᱳᱢᱤᱴᱟᱨ ᱜᱟᱱ ᱫᱚ ᱦᱩᱭ ᱜᱚᱫᱚᱜ ᱜᱮᱭᱟ ᱟᱹᱛᱩ ᱥᱮᱴᱮᱨᱚᱜ ᱛᱮ᱾ ᱟᱨ ᱚᱱᱟ ᱵᱟᱫᱟᱢ ᱵᱩᱨᱩ ᱞᱟᱛᱟᱨ ᱨᱮᱜᱮ ᱱᱚᱜᱼᱚᱭ ᱛᱟᱵᱚ ᱟᱹᱛᱩ ᱨᱮᱱ ᱠᱚᱲᱟ, ᱡᱚᱴᱟᱣ ᱠᱚᱲᱟᱭ ᱵᱟᱜᱟᱱ ᱟᱠᱟᱫᱼᱟ᱾ ᱫᱮᱞᱟ ᱵᱚ ᱧᱮᱞ ᱵᱟᱲᱟ ᱞᱮᱜᱮ᱾ ᱠᱷᱩᱱᱴᱤ ᱵᱤᱫ ᱟᱠᱟᱫ ᱠᱚ ᱟᱨ ᱛᱟᱨ ᱴᱟᱱᱟᱣ ᱠᱟᱛᱮᱫ ᱚᱸᱰᱮ ᱥᱩᱛᱟᱹᱢ ᱠᱚ ᱯᱷᱟᱸᱫᱟ ᱟᱠᱟᱫᱼᱟ᱾ ᱟᱨ ᱚᱸᱰᱮ ᱱᱟᱹᱲᱤ ᱨᱟᱠᱟᱵ ᱦᱚᱪᱚ ᱟᱠᱟᱫ ᱠᱚ ᱱᱚᱣᱟ ᱠᱟᱹᱨᱩᱭᱞᱟ ᱠᱚᱢᱟ ᱡᱚᱛᱚ᱾ ᱚᱛ ᱨᱮᱠᱷᱟᱱ ᱢᱟ ᱫᱟᱜ ᱫᱤᱱ ᱠᱚ ᱱᱚᱝᱠᱟ ᱠᱷᱟᱨᱟᱯᱚᱜᱼᱟ, ᱡᱚ ᱠᱚᱦᱚᱸ ᱚᱛ ᱨᱮ ᱵᱟᱡᱟᱣ ᱞᱮᱱᱠᱷᱟᱱ ᱠᱷᱟᱨᱟᱯᱚᱜᱼᱟ᱾ ᱚᱱᱟᱛᱮ ᱡᱚᱛᱚ ᱱᱚᱜᱼᱚᱭ ᱟᱹᱰᱤ ᱪᱮᱨᱦᱟ ᱛᱟᱨᱚ ᱛᱮᱠᱚ ᱠᱷᱩᱱᱴᱤ ᱠᱚ ᱠᱷᱩᱱᱴᱤ ᱛᱟᱨᱚ ᱛᱮᱠᱚ ᱴᱟᱱᱟᱣ ᱟᱠᱟᱫᱼᱟ ᱟᱨ ᱚᱱᱟ ᱥᱟᱶᱛᱮ ᱥᱩᱛᱟᱹᱢ ᱴᱟᱱᱟᱣ ᱟᱠᱟᱱᱟ ᱟᱨ ᱚᱸᱰᱮ ᱜᱮ ᱱᱟᱹᱲᱤ ᱨᱟᱠᱟᱵ ᱟᱠᱟᱱᱟ ᱱᱚᱣᱟ ᱠᱟᱹᱨᱩᱭᱞᱟ ᱠᱚ᱾ ᱛᱮᱦᱮᱧ ᱜᱮ ᱯᱮ ᱵᱚᱨᱟ ᱪᱟᱞᱮᱱ ᱠᱚ ᱜᱚᱫ ᱤᱫᱤ ᱠᱮᱜᱼᱟ᱾ ᱦᱟᱹᱨᱭᱟᱹᱲ ᱜᱮ᱾ ᱢᱟᱹᱞᱤᱠ ᱦᱩᱱᱟᱹᱝ ᱮ ᱛᱟᱦᱮᱸ ᱠᱚᱜ ᱠᱷᱟᱱ ᱵᱚ ᱠᱩᱞᱤ ᱠᱮᱫᱮᱭᱟ, ᱛᱤᱱᱟᱹᱜ ᱯᱷᱮᱰᱟᱛᱮᱢ ᱨᱚᱦᱚᱭ ᱞᱮᱫ ᱛᱟᱦᱮᱸᱫ ᱟᱨ ᱛᱤᱱᱟᱹᱜ ᱜᱟᱱᱮᱢ ᱟᱹᱠᱷᱨᱤᱧ ᱠᱮᱜᱼᱟ, ᱪᱮᱫ ᱞᱮᱠᱟ ᱛᱤᱱᱟᱹᱜ ᱮᱢ ᱠᱷᱚᱨᱪᱚ ᱞᱮᱜᱼᱟ? ᱟᱫᱚ ᱩᱱᱤ ᱢᱟ ᱵᱟᱹᱱᱩᱜ ᱮᱭᱟ, ᱵᱟᱝᱠᱷᱟᱱ ᱦᱩᱱᱟᱹᱝ ᱟᱹᱰᱤ ᱜᱟᱱ ᱠᱟᱛᱷᱟ ᱦᱩᱱᱟᱹᱝ ᱵᱚ ᱪᱮᱫ ᱠᱮᱭᱟ᱾ ᱪᱟᱹᱥᱤ ᱵᱚᱭᱦᱟ ᱠᱚ ᱞᱟᱹᱜᱤᱫ ᱛᱮ ᱪᱮᱫᱚᱜ ᱞᱟᱹᱜᱤᱫ ᱟᱹᱰᱤ ᱜᱟᱱ ᱛᱟᱦᱮᱸ ᱠᱟᱱᱟ ᱦᱩᱱᱟᱹᱝ᱾ ᱱᱚᱝᱠᱟ ᱫᱟᱹᱲᱤ ᱠᱮ ᱫᱟᱹᱲᱤ ᱱᱚᱜᱼᱚᱭ ᱛᱟᱵᱚ ᱠᱚ ᱨᱚᱦᱚᱭ ᱟᱠᱟᱜᱼᱟ᱾ ᱫᱟᱹᱲᱤ ᱠᱮ ᱫᱟᱹᱲᱤ ᱠᱷᱩᱱᱴᱤ ᱠᱚ ᱵᱤᱫ ᱟᱠᱟᱜᱼᱟ, ᱵᱟᱵᱮᱨ ᱠᱚ ᱴᱟᱱᱟᱣ ᱟᱠᱟᱜᱼᱟ ᱟᱨ ᱚᱱᱟ ᱵᱟᱵᱮᱨ ᱥᱩᱛᱟᱹᱢ ᱠᱚ ᱴᱟᱱᱟᱣ ᱟᱠᱟᱱᱟ ᱟᱨ ᱚᱱᱟ ᱥᱩᱛᱟᱹᱢ ᱵᱟᱵᱮᱨ ᱠᱚᱨᱮ ᱜᱮ ᱱᱟᱹᱲᱤ ᱨᱟᱠᱟᱵ ᱟᱠᱟᱱᱟ ᱱᱚᱣᱟ ᱠᱟᱨᱞᱟ ᱱᱟᱹᱲᱤ ᱫᱚ᱾ ᱱᱚᱜᱼᱚ ᱱᱚᱣᱟ ᱠᱚᱨᱮ ᱫᱟᱜ ᱨᱮᱭᱟᱜ ᱥᱩᱵᱤᱫᱷᱟ, ᱱᱚᱜᱼᱚᱭ ᱠᱮᱱᱮᱞ ᱫᱟᱜ ᱦᱚᱸ ᱢᱮᱱᱟᱜᱼᱟ ᱟᱨ ᱚᱱᱛᱮ ᱫᱚ ᱚᱸᱰᱮ ᱠᱚ ᱞᱟ ᱧᱚᱜ ᱟᱠᱟᱫ ᱠᱚ, ᱡᱟᱦᱳ ᱟᱹᱰᱤ ᱞᱚᱜᱚᱱ ᱜᱮ ᱫᱟᱜ ᱧᱟᱢ ᱮᱱᱟ᱾ ᱚᱱᱟ ᱠᱚᱨᱮ ᱠᱷᱚᱱ ᱫᱟᱜ ᱨᱮᱭᱟᱜ ᱵᱮᱵᱚᱥᱛᱷᱟ ᱦᱩᱭᱩᱜ ᱠᱟᱱᱟ᱾ ᱟᱨ ᱱᱚᱣᱟ ᱠᱮᱱᱮᱞ ᱦᱟᱸᱰᱮ ᱜᱟᱰᱟ ᱨᱮ ᱢᱮᱥᱟ ᱟᱠᱟᱱᱟ᱾ ᱜᱟᱰᱟ ᱥᱮᱫ ᱠᱚᱨᱮ ᱠᱷᱚᱱ ᱦᱚᱸ ᱫᱟᱜ ᱟᱹᱜᱩ ᱦᱩᱭᱩᱜᱼᱟ ᱱᱚᱣᱟ ᱵᱟᱠᱷᱨᱟ ᱫᱚ᱾ ᱪᱮᱫ ᱵᱷᱟᱹᱭ, ᱟᱹᱵᱤᱱ ᱫᱚ ᱪᱤᱠᱟᱹᱭᱮᱫᱼᱟ ᱵᱤᱱ? ᱫᱟᱜ ᱪᱤᱠᱟᱹᱭᱮᱫᱼᱟ ᱵᱤᱱ? ᱦᱮᱸ? ᱦᱟᱹᱠᱩ ᱵᱤᱱ ᱜᱚᱡᱮᱫ ᱠᱚᱣᱟ? ᱟᱫᱚ? ᱱᱚᱣᱟ ᱫᱚ ᱵᱤᱞᱟᱹᱛᱤ, ᱱᱚᱜᱼᱚ ᱱᱚᱝᱠᱟ ᱡᱚ ᱟᱠᱟᱱᱟ᱾ ᱟᱹᱰᱤ ᱯᱚᱦᱚ ᱡᱚ ᱟᱠᱟᱱᱟ, ᱵᱟᱭ ᱫᱷᱚᱨᱟᱜ ᱠᱟᱱᱟ, ᱚᱱᱟ ᱵᱷᱤᱛᱨᱤ ᱠᱚᱨᱮ ᱡᱚ ᱟᱠᱟᱱᱟ ᱵᱚᱭᱦᱟ᱾ ᱱᱚᱜᱼᱚᱭ᱾ ᱱᱚᱜᱼᱚᱭ ᱠᱚ ᱱᱚᱰᱮ ᱦᱚᱸ ᱢᱤᱫᱴᱤᱡ ᱫᱟᱨᱮ ᱨᱮᱜᱮ 20-25ᱴᱤ ᱵᱤᱞᱟᱹᱛᱤ᱾ ᱟᱨ ᱱᱚᱛᱮ ᱨᱮᱫᱚ ᱯᱮᱸᱭᱟᱡᱽ ᱵᱟᱜᱟᱱ ᱠᱟᱱᱟ᱾ ᱱᱚᱜᱼᱚ ᱱᱚᱝᱠᱟᱛᱮ ᱯᱮᱸᱭᱟᱡᱽ ᱠᱚ ᱨᱚᱦᱚᱭ ᱟᱠᱟᱫᱼᱟ ᱥᱮᱬᱟ ᱫᱷᱟᱨᱟ ᱡᱟᱭᱜᱟ ᱛᱮᱜᱮ᱾ ᱦᱮᱸ, ᱱᱚᱣᱟ ᱫᱚ ᱵᱮᱸᱜᱟᱲ ᱵᱟᱲᱜᱮ᱾ ᱵᱮᱸᱜᱟᱲ ᱦᱚᱸ ᱟᱹᱰᱤ ᱯᱚᱦᱚ ᱜᱮ ᱪᱟᱥ ᱦᱩᱭ ᱟᱠᱟᱱᱟ᱾ ᱱᱚᱜᱼᱚᱭ ᱜᱚᱜᱚᱫ ᱜᱮ ᱵᱟᱠᱚ ᱫᱟᱲᱮᱭᱟᱜ ᱠᱟᱱᱟ, ᱡᱚ ᱵᱟᱲᱟ ᱟᱠᱟᱱᱟ᱾ ᱦᱳᱭ, ᱜᱚᱴᱟ ᱞᱚᱦᱚᱫ ᱟᱠᱟᱱᱟ᱾ ᱫᱩ ᱦᱚᱦᱚᱭᱮᱫᱼᱟ ᱠᱚ, ᱦᱟᱱᱛᱮ ᱫᱚ ᱪᱟᱞᱟᱜ ᱢᱮ ᱫᱩ᱾ ᱫᱟᱜ ᱨᱮ ᱢᱤᱫ ᱞᱮᱛᱟᱲ ᱵᱷᱟᱹᱭ ᱟᱞᱚᱵᱤᱱ ᱛᱟᱦᱮᱱᱟ᱾ ᱛᱚ ᱵᱚᱭᱦᱟ ᱠᱚ, ᱱᱚᱜᱼᱚ ᱱᱚᱝᱠᱟ ᱵᱚ ᱦᱮᱡ ᱞᱮᱱᱟ ᱵᱟᱜᱟᱱ ᱧᱮᱞ᱾ ᱧᱮᱞ ᱵᱟᱲᱟ ᱠᱮᱜᱼᱟ ᱵᱚ, ᱟᱫᱚ ᱢᱟᱹᱞᱤᱠ ᱛᱟᱹᱠᱤᱱ ᱢᱟ ᱵᱟᱹᱱᱩᱜ ᱠᱤᱱᱟ, ᱵᱟᱝᱠᱷᱟᱱ ᱦᱩᱱᱟᱹᱝ ᱵᱚ ᱠᱩᱞᱤ ᱠᱮᱫ ᱠᱤᱱᱟ ᱛᱤᱱᱟᱹᱜ ᱯᱷᱮᱰᱟᱛ ᱠᱚ ᱨᱚᱦᱚᱭ ᱞᱮᱜᱼᱟ ᱠᱟᱹᱨᱩᱭᱞᱟ ᱟᱨ ᱪᱮᱫ ᱞᱮᱠᱟ ᱱᱤᱛᱚᱝ ᱚᱢᱚᱱ ᱦᱩᱭᱩᱜ ᱠᱟᱱᱟ, ᱠᱷᱚᱨᱪᱚ ᱠᱚ ᱪᱮᱫ ᱞᱮᱠᱟ, ᱛᱤᱱᱟᱹᱜ ᱠᱷᱚᱨᱪᱚ ᱵᱟᱲᱟ ᱟᱠᱟᱜᱼᱟ ᱵᱚ, ᱛᱤᱱᱟᱹᱜ ᱠᱷᱚᱨᱪᱚ ᱵᱟᱲᱟ ᱦᱩᱭ ᱟᱠᱟᱱᱟ ᱟᱨ ᱚᱱᱟ ᱨᱮᱭᱟᱜ ᱢᱳᱲ ᱠᱚ ᱞᱟᱵᱷ ᱠᱚᱵᱚ ᱥᱮᱴᱮᱨ ᱠᱮᱜᱼᱟ ᱥᱮ ᱵᱟᱝᱟ, ᱚᱱᱟ ᱠᱚ ᱦᱩᱱᱟᱹᱝ ᱵᱚ ᱜᱟᱯᱟᱞᱢᱟᱨᱟᱣ ᱠᱚᱜᱼᱟ᱾ ᱟᱫᱚ ᱟᱸᱡᱚᱢᱮᱱᱟ ᱮᱱᱟᱝ ᱥᱮᱛᱟᱜ ᱨᱮᱠᱚ ᱦᱮᱡᱼᱟ, ᱮᱱᱟᱝ ᱥᱮᱛᱟᱜ ᱨᱮᱠᱚ ᱦᱮᱡ ᱟᱨ ᱠᱟᱹᱨᱩᱭᱞᱟ ᱠᱚᱠᱚ ᱜᱚᱫ ᱤᱫᱤ ᱠᱮᱜᱼᱟ, ᱯᱮ ᱵᱚᱨᱟ ᱪᱮᱞᱮᱱ ᱛᱮᱦᱮᱧ ᱫᱚᱠᱚ ᱜᱮᱫ ᱠᱮᱜᱼᱟ ᱟᱨ ᱠᱚ ᱪᱟᱞᱟᱣ ᱠᱟᱱᱟ ᱟᱹᱠᱷᱨᱤᱧᱟ᱾ ᱴᱷᱤᱠ ᱜᱮᱭᱟ, ᱛᱮᱦᱮᱧ ᱫᱚ ᱛᱚᱵᱮ ᱱᱤᱝᱠᱟᱹ ᱫᱷᱟᱨᱟ ᱜᱮ, ᱟᱨ ᱢᱤᱫ ᱫᱤᱱ ᱟᱨ ᱢᱤᱫᱴᱤᱡ ᱱᱟᱣᱟ ᱵᱷᱤᱰᱤᱭᱳ ᱨᱮ ᱱᱟᱦᱟᱜ ᱵᱚᱱ ᱧᱟᱯᱟᱢᱟ᱾ ᱢᱟ ᱛᱚᱵᱮ ᱡᱚᱛᱚ ᱠᱚᱜᱮ ᱡᱚᱦᱟᱨ᱾ ᱛᱚᱵᱮ ᱚᱱᱟ ᱢᱟᱲᱟᱝ ᱨᱮ ᱟᱯᱮ ᱠᱚᱴᱷᱮᱱ ᱤᱧ ᱱᱮᱦᱚᱨᱚᱜ ᱠᱟᱱᱟ, ᱚᱠᱚᱭ ᱠᱚ ᱡᱩᱫᱤ ᱛᱟᱵᱚ ᱵᱷᱤᱰᱤᱭᱳ ᱯᱮ ᱧᱮᱞᱮᱫᱼᱟ ᱱᱟᱣᱟ ᱜᱮ, ᱵᱟᱯᱮ ᱞᱟᱭᱤᱠ ᱧᱚᱜ ᱯᱮ ᱛᱟᱵᱚ, ᱠᱚᱢᱮᱱᱴ ᱯᱮ, ᱥᱮᱭᱟᱨ ᱯᱮ, ᱟᱨ ᱵᱟᱯᱮ ᱥᱟᱵᱥᱠᱨᱟᱭᱤᱵ ᱟᱠᱟᱫ ᱠᱷᱟᱱ ᱫᱚ ᱥᱟᱵᱥᱠᱨᱟᱭᱤᱵ ᱫᱚ ᱟᱞᱚ ᱯᱮ ᱦᱤᱲᱤᱧᱟ ᱛᱟᱵᱚ᱾ ᱢᱟ ᱛᱚᱵᱮ ᱢᱩᱪᱟᱹᱫ ᱨᱮ ᱱᱚᱣᱟ ᱵᱷᱤᱰᱤᱭᱳ ᱠᱷᱚᱱ ᱵᱤᱫᱟᱹᱭ ᱤᱫᱤ ᱢᱟᱲᱟᱝ ᱨᱮ ᱟᱯᱮ ᱥᱟᱱᱟᱢ ᱠᱚ ᱟᱨ ᱢᱤᱫ ᱫᱷᱟᱣ ᱥᱟᱹᱜᱩᱱ ᱡᱚᱦᱟᱨ᱾